ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱟᱹᱞᱤᱧ ᱫᱚ ᱯᱤᱝᱠᱤ ᱥᱚᱨᱮᱱ᱾ ᱛᱚ, ᱯᱨᱚᱛᱷᱚᱢ ᱨᱮ ᱡᱟᱦᱟᱸ ᱯᱮ ᱧᱮᱞ ᱠᱮᱫ ᱛᱟᱵᱚᱱᱟ, ᱚᱱᱟ ᱵᱷᱤᱰᱤᱭᱳ ᱫᱚ ᱦᱩᱭᱩᱜ ᱠᱟᱱᱟ ᱮᱠᱥᱤᱰᱮᱱᱴ ᱨᱮᱱᱟᱜ ᱢᱤᱫ ᱡᱷᱚᱞᱚᱠ᱾ ᱛᱚ, ᱱᱚᱣᱟ ᱡᱟᱦᱟᱸ ᱱᱚᱣᱟ ᱢᱟᱲᱟᱝ ᱨᱮ ᱢᱤᱫᱴᱤᱡ ᱵᱷᱤᱰᱤᱭᱳᱧ ᱟᱲᱟᱜ ᱞᱮᱜᱼᱟ, ᱚᱱᱟ ᱵᱷᱤᱰᱤᱭᱳ ᱫᱚ ᱦᱩᱭᱩᱜ ᱠᱟᱱᱟ ᱱᱤᱭᱩ ᱡᱟᱨᱯᱟ ᱵᱚᱸᱫᱽ ᱮᱱᱟ, ᱚᱱᱟ ᱤᱫᱤ ᱠᱟᱛᱮ ᱡᱟᱦᱟᱱᱟᱜ ᱮᱠᱥᱤᱰᱮᱱᱴ ᱦᱩᱭ ᱞᱮᱱᱟ, ᱚᱱᱟ ᱤᱫᱤ ᱠᱟᱛᱮ ᱱᱟᱦᱟᱜ ᱚᱱᱟ ᱵᱷᱤᱰᱤᱭᱳ ᱱᱟᱦᱟᱜ ᱤᱧ ᱵᱮᱱᱟᱣ ᱞᱮᱫ ᱛᱟᱵᱚᱱᱟ᱾ ᱛᱚ, ᱚᱱᱟ ᱵᱷᱤᱰᱤᱭᱳ ᱨᱮ ᱚᱠᱟ ᱞᱮᱠᱟ ᱮᱠᱥᱤᱰᱮᱱᱴ ᱦᱩᱭ ᱞᱮᱱᱟ, ᱚᱱᱟ ᱤᱫᱤ ᱠᱟᱛᱮ ᱜᱮ ᱱᱟᱦᱟᱜ ᱤᱧ ᱞᱟᱹᱭ ᱞᱮᱫ ᱛᱟᱵᱚᱱᱟ᱾ ᱛᱚ, ᱱᱤᱭᱩ ᱡᱟᱨᱯᱟ ᱫᱚ ᱚᱱᱟ ᱮᱠᱥᱤᱰᱮᱱᱴ ᱠᱚ, ᱱᱚᱜᱼᱚ ᱱᱚᱝᱠᱟᱱ ᱯᱨᱚᱵᱞᱮᱢ ᱠᱚ ᱦᱩᱭᱮᱱ ᱠᱷᱟᱹᱛᱤᱨ ᱱᱟᱦᱟᱜ ᱵᱚᱸᱫᱽ ᱮᱱᱟ ᱢᱮᱱᱛᱮᱧ ᱞᱟᱹᱭ ᱦᱚᱪᱚ ᱞᱮᱫᱼᱟ᱾ ᱛᱚ, ᱚᱱᱟ ᱵᱷᱤᱰᱤᱭᱳ ᱜᱮ ᱱᱟᱦᱟᱜ ᱡᱮ ᱚᱠᱚᱭ ᱡᱮ ᱧᱮᱧᱮᱞ ᱥᱟᱱᱟᱭᱮᱫ ᱯᱮ ᱛᱟᱵᱚᱱᱟ, ᱡᱩᱫᱤ ᱯᱮ ᱠᱚᱢᱮᱱᱴ ᱜᱮᱭᱟ, ᱛᱟᱦᱚᱞᱮ ᱚᱱᱟ ᱵᱷᱤᱰᱤᱭᱳ ᱱᱟᱦᱟᱜ ᱤᱧ ᱟᱹᱜᱩᱭᱟ ᱢᱮᱱᱛᱮᱧ ᱞᱟᱹᱭ ᱦᱚᱪᱚ ᱞᱮᱫ ᱛᱟᱵᱚᱱᱟ᱾ ᱛᱚ, ᱚᱱᱟ ᱟᱹᱰᱤᱜᱟᱱ ᱦᱚᱲ ᱜᱮ ᱱᱚᱣᱟ ᱵᱷᱤᱰᱤᱭᱳ ᱧᱮᱞ ᱠᱟᱛᱮ ᱯᱮ ᱠᱚᱢᱮᱱᱴ ᱠᱮᱜᱼᱟ ᱡᱮ ᱱᱚᱣᱟ ᱵᱷᱤᱰᱤᱭᱳ ᱫᱚ ᱟᱹᱜᱩᱭ ᱵᱤᱱ ᱫᱟᱫᱟ, ᱱᱚᱣᱟ ᱵᱷᱤᱰᱤᱭᱳ ᱫᱚ ᱱᱤᱦᱟᱹᱛᱤ ᱟᱹᱜᱩᱭ ᱵᱤᱱ, ᱠᱟᱹᱡ ᱞᱮ ᱧᱮᱞᱟ᱾ ᱛᱚ, ᱚᱱᱟ ᱤᱫᱤ ᱠᱟᱛᱮᱫ ᱜᱮ ᱟᱹᱰᱤᱜᱟᱱ ᱦᱚᱲᱟᱜ ᱜᱮ ᱠᱚᱢᱮᱱᱴ ᱦᱮᱡ ᱞᱮᱱᱟ᱾ ᱛᱚ, ᱚᱸᱰᱮ ᱠᱷᱚᱱᱤᱧ ᱵᱟᱲᱟᱭ ᱫᱟᱲᱮᱭᱟᱜ ᱠᱟᱱᱟ ᱱᱚᱣᱟ ᱮᱠᱥᱤᱰᱮᱱᱴ ᱫᱚ ᱟᱹᱰᱤᱜᱟᱱ ᱦᱚᱲ ᱜᱮ ᱧᱮᱧᱮᱞ ᱥᱟᱱᱟᱭᱮᱫ ᱠᱚᱣᱟ᱾ ᱛᱚ, ᱚᱱᱟ ᱤᱫᱤ ᱠᱟᱛᱮᱫ ᱜᱮ ᱟᱹᱰᱤᱜᱟᱱ ᱦᱚᱲᱟᱜ ᱠᱟᱛᱷᱟ ᱤᱧᱦᱚᱸ ᱢᱟᱱᱮ ᱫᱚᱦᱚ ᱥᱟᱱᱟᱧ ᱠᱟᱱᱟ, ᱱᱚᱣᱟ ᱵᱷᱤᱰᱤᱭᱳ ᱠᱚ ᱢᱟᱱᱮ ᱧᱮᱧᱮᱞ ᱥᱟᱱᱟᱭᱮᱫ ᱠᱚᱣᱟ᱾ ᱛᱚ, ᱚᱱᱟ ᱠᱷᱟᱹᱛᱤᱨ ᱜᱮ᱾ ᱛᱚᱵᱮ ᱴᱷᱤᱠ ᱜᱮᱭᱟ, ᱥᱴᱟᱨᱴ ᱟᱵᱚᱱ ᱚᱱᱟ ᱵᱷᱤᱰᱤᱭᱳ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱮᱠᱥᱤᱰᱮᱱᱴ ᱴᱟᱭᱤᱢ ᱨᱮᱱᱟᱜ ᱵᱷᱤᱰᱤᱭᱳ ᱠᱟᱱᱟ᱾ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱡᱟᱦᱟᱸᱭ ᱱᱟᱦᱟᱜ ᱩᱱᱤ ᱛᱤᱸᱜᱩ ᱟᱠᱟᱱ ᱛᱟᱵᱚᱱᱟ, ᱩᱱᱤ ᱠᱚᱲᱟ ᱦᱚᱯᱚᱱ, ᱩᱱᱤ ᱫᱚ ᱢᱤᱭᱩᱡᱤᱥᱤᱭᱟᱱ ᱠᱮᱥᱟ ᱠᱟᱱᱟ᱾ ᱟᱨ ᱡᱟᱦᱟᱸᱭ ᱠᱩᱲᱤ ᱦᱚᱯᱚᱱᱮ ᱛᱤᱸᱜᱩ ᱟᱠᱟᱱᱟ ᱱᱟᱦᱟᱜ, ᱩᱱᱤ ᱫᱚ ᱥᱩᱠᱟᱱᱛᱤ ᱫᱤᱫᱤ ᱠᱟᱱᱟᱭ᱾ ᱟᱨ ᱚᱠᱚᱭ ᱥᱟᱵ ᱟᱠᱟᱫᱮᱭᱟ ᱱᱟᱦᱟᱜ ᱚᱱᱮ ᱡᱚᱡᱚᱢ ᱛᱤ ᱛᱮ, ᱩᱱᱤ ᱫᱚ ᱥᱟᱱᱛᱤᱞᱚᱛᱟ ᱫᱤᱫᱤ ᱠᱟᱱᱟᱭ᱾ ᱟᱨ ᱚᱠᱚᱭ ᱱᱟᱦᱟᱜ ᱱᱤᱲᱚ ᱨᱚᱝᱜᱚ ᱛᱮ ᱱᱟᱦᱟᱜ ᱩᱱᱤ ᱱᱟᱦᱟᱜ ᱨᱮᱛᱟᱢ ᱟᱠᱟᱱ ᱞᱮᱠᱟ ᱧᱮᱞᱚᱜ ᱠᱟᱱ ᱫᱚ, ᱠᱟᱸᱪ ᱨᱮ ᱚᱰᱚᱠᱚᱜ ᱠᱟᱱᱟ, ᱩᱱᱤ ᱫᱚ ᱦᱩᱭᱩᱜ ᱠᱟᱱᱟ ᱟᱢᱯᱤ ᱫᱤᱫᱤ᱾ ᱟᱨ ᱚᱠᱚᱭ ᱱᱟᱦᱟᱜ ᱠᱟᱸᱪ ᱪᱚᱴ ᱨᱮ ᱱᱚᱜᱼᱚᱭ ᱫᱩᱲᱩᱵ ᱟᱠᱟᱱᱟ, ᱱᱩᱭ ᱫᱚ ᱟᱵᱚ ᱥᱤᱝᱜᱟᱨ ᱪᱟᱢᱯᱟᱨᱟᱱᱤ ᱠᱟᱱᱟ᱾ ᱛᱚᱵᱮ ᱴᱷᱤᱠ ᱜᱮᱭᱟ, ᱡᱟᱹᱥᱛᱤ ᱫᱚ ᱵᱟᱹᱧ ᱞᱟᱹᱭᱮᱜᱼᱟ᱾ ᱛᱚ ᱵᱷᱤᱰᱤᱭᱳ ᱧᱮᱞ ᱞᱟᱹᱜᱤᱫ ᱯᱨᱟᱭ ᱵᱚᱱ ᱞᱚᱜᱚᱱᱚᱜ ᱠᱟᱱᱟ, ᱧᱮᱞ ᱞᱮᱜᱮ ᱵᱚᱱ ᱵᱷᱤᱰᱤᱭᱳ ᱦᱟᱱᱛᱮ᱾ ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱦᱟᱯᱮ᱾ ᱟᱨᱮ, ᱫᱷᱤᱨᱤᱧ ᱞᱟᱜᱟᱣᱮᱫ ᱛᱟᱦᱮᱸᱫ, ᱵᱟᱝ, ᱵᱟᱹᱧ ᱞᱟᱜᱟᱣ ᱧᱟᱢ ᱫᱟᱲᱮᱭᱟᱫᱟ᱾ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱥᱟᱱᱛᱚᱱᱟ ᱫᱤᱫᱤ ᱠᱟᱱᱟᱭ᱾ ᱵᱚᱥ ᱨᱮᱱᱟᱜ ᱯᱟᱹᱪᱷᱞᱟᱹ ᱠᱟᱸᱪ ᱨᱟᱹᱯᱩᱫ ᱮᱱᱟ, ᱚᱱᱠᱟᱛᱮ ᱵᱷᱩᱜᱟᱹᱜ ᱧᱟᱢ ᱮᱱᱟ᱾ ᱚᱱᱠᱟ ᱛᱮᱜᱮ ᱱᱚᱵᱤᱱ ᱥᱟᱨ ᱫᱚ ᱥᱟᱱᱛᱚᱱᱟ ᱫᱤᱫᱤ ᱚᱱᱠᱟᱛᱮ ᱜᱚᱦᱚᱲ ᱛᱩᱫ ᱠᱮᱫᱮᱭᱟ᱾ ᱟᱨ ᱩᱱᱤ ᱰᱮᱱᱥᱚᱨ ᱠᱩᱲᱤ ᱫᱚ ᱩᱱᱤ ᱦᱟᱸᱜ ᱱᱤᱛᱚᱜ ᱯᱮ ᱧᱮᱞ ᱫᱟᱲᱮᱭᱟᱭ ᱠᱟᱱᱟᱭ, ᱥᱟᱵ ᱟᱹᱜᱩ ᱠᱮᱫᱮᱭᱟ ᱱᱟᱦᱟᱜ᱾ ᱟᱴᱠᱟᱣ ᱦᱚᱸ ᱵᱟᱝ ᱟᱴᱠᱟᱣ ᱠᱚᱜᱼᱟ᱾ ᱤᱧᱤᱧ ᱥᱞᱤᱯ ᱮᱱᱟ᱾ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟ ᱴᱟᱹᱲᱩᱥ ᱫᱩᱨᱜᱟᱹ᱾ ᱟᱨ ᱱᱩᱭ ᱫᱚ ᱚᱠᱟ ᱥᱮᱱ ᱛᱮ ᱛᱤᱱᱨᱮ ᱚᱰᱚᱠ ᱮᱱᱟᱭ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱤᱧ ᱦᱚᱸᱛᱚ ᱵᱚᱥ ᱵᱷᱤᱛᱤᱨ ᱨᱮᱜᱤᱧ ᱛᱟᱦᱮᱸ ᱠᱟᱱᱟ, ᱤᱧ ᱦᱚᱸ ᱯᱟᱹᱪᱷᱞᱟᱹ ᱠᱟᱸᱪ ᱥᱮᱱ ᱛᱮᱜᱤᱧ ᱠᱟᱲᱟ ᱚᱰᱚᱠ ᱮᱱᱟ, ᱤᱱᱟᱹ ᱵᱷᱤᱛᱤᱨ ᱨᱮ ᱟᱡ ᱚᱠᱟ ᱥᱮᱱ ᱛᱮ ᱚᱰᱚᱠ ᱮᱱᱟ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱥᱟᱵᱚ ᱢᱮ ᱡᱳᱨ᱾ এক নম্বর লাগাতে হবে না, স্লো হতো গাড়িটা। স্পিড গাড়ি ছিল। ᱡᱟᱦᱳ ᱵᱷᱚᱜᱚᱵᱟᱱ ᱯᱨᱟᱨᱛᱷᱚᱱᱟ ᱮᱢᱟ, ᱟᱹᱰᱤ ᱡᱟᱦᱳ ᱵᱚ ᱤᱭᱟᱹ ᱠᱟᱱᱟ᱾ ᱵᱟᱨ ᱵᱟᱡᱟᱣ ᱢᱟᱥᱮ ᱵᱟᱡᱟᱣ ᱫᱚ᱾ ᱱᱚᱵᱤᱱ ᱥᱟᱨ ᱚᱠᱟᱭ? उसको लेके जाओ, चलो। गाड़ी है, गाड़ी है। ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱥᱩᱠᱟᱱᱛᱤ ᱫᱤᱫᱤ᱾ ᱟᱨ ᱱᱩᱠᱩ ᱫᱚ ᱰᱮᱱᱥᱚᱨ ᱠᱩᱲᱤ, ᱵᱟᱡᱟᱣ ᱠᱟᱛᱮ ᱛᱤᱱ ᱡᱳᱨ ᱪᱷᱩᱴᱤ ᱪᱷᱩᱴᱤ ᱠᱚ ᱛᱟᱲᱟᱢ ᱵᱟᱲᱟᱭᱮᱫᱼᱟ, ᱚᱱᱟ ᱯᱮ ᱧᱮᱞ ᱫᱟᱲᱮᱭᱟᱠᱚ ᱠᱟᱱ ᱜᱮᱭᱟ᱾ ठीक है, ठीक है, ब्रेक का साथ ब्रेक फेल हो गया। ᱠᱟᱡᱤ ᱤᱫᱤ ᱨᱮᱞᱮ ᱮᱢ ᱞᱮᱫᱟ, ᱮᱱᱨᱮᱦᱚᱸ ᱢᱮᱱ ᱥᱯᱤᱰ ᱨᱮ ᱰᱟᱦᱟᱨ ᱠᱮᱫ ᱫᱚ᱾ স্পিড করিনি দিদি আমি। গাড়িটা হাওয়াটা কম ছিল। না, না, তোমার একটা ভুল। হ্যাঁ, আমারটা ভুল। ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟ ᱵᱟᱥ ᱰᱨᱟᱭᱵᱷᱟᱨ᱾ ᱟᱨ ᱱᱚᱵᱤᱱ ᱥᱟᱨ ᱫᱚ ᱵᱟᱥ ᱰᱨᱟᱭᱵᱷᱟᱨ ᱴᱷᱮᱱ ᱚᱠᱟ ᱞᱮᱠᱟ ᱦᱟᱹᱲᱩᱵ ᱠᱟᱛᱮ ᱨᱟᱜᱮᱜᱼᱟᱭ, ᱚᱱᱟ ᱫᱚᱯᱮ ᱧᱮᱞ ᱫᱟᱲᱮᱭᱟᱭ ᱠᱟᱱᱟ᱾ ᱢᱚᱱᱮᱨᱮ ᱛᱤᱱᱟᱹᱝ ᱠᱚᱥᱴᱚᱭ ᱵᱩᱡᱷᱟᱹᱣᱮᱜᱼᱟ᱾ একদম, একদম, একদম ভুল। না গো, দিদি, আমি বুঝতে পারিনি গো। তুমি ওইরকম করে চালাবে না গো, মিঠুদা। আমাদের লাইফটা পুরো শেষ করে দিলে গো। হ্যাঁ। হাওয়াটা আমি লক্ষ্য করিনি। হাওয়াটা লক্ষ্য করিনি। এখানটা লেগেছে। আমি হাওয়াটা লক্ষ্য করতে পারলাম না। তারপরে আস্তে আস্তে গাড়িটা বাড়ছে, গাড়ি ধরছে না। পালা, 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 বেরিয়ে। গাড়ি থানায় ছুটছে, গাড়ি ক্লিয়ার আছে। একটা টার্নিং দিয়েছি। इधर गिरा था ना, सब डूब के मर जाता। नहीं में था, वही अच्छा हुआ कि इस साइड हुआ। इस साइड हुआ। वही सबसे बढ़िया। इस साइड ᱱᱚᱣᱟ ᱯᱟᱦᱴᱟ ᱱᱚᱣᱟ ᱠᱟᱛᱮ᱾ ᱦᱟᱱᱟ ᱯᱟᱦᱴᱟ, ᱱᱚᱣᱟ ᱯᱟᱦᱴᱟ ᱠᱷᱟᱱ ᱥᱮ ᱵᱚᱦᱩᱛ ᱥᱩᱨ ᱜᱮ, ᱥᱩᱨ ᱜᱮ, ᱮᱠᱫᱚᱢ ᱥᱩᱨ ᱜᱮ᱾ दिमाग लगाई इधर ही आके क्रॉस कर दिया, अच्छा उधर नहीं, सब घुस जाता पानी में। ᱵᱟᱢ ᱞᱟᱹᱭ ᱫᱟᱲᱮᱭᱟᱜᱼᱟ᱾ ᱢᱟᱱᱮ ᱦᱩᱭᱩᱜ ᱜᱮᱭᱟ, ᱦᱩᱭᱩᱜ ᱜᱮᱭᱟ᱾ ᱵᱟᱭ ᱜᱟᱱᱚᱜᱼᱟ᱾ ᱚᱱᱟ ᱫᱚ ᱯᱤᱪᱷᱚᱱ ᱠᱷᱚᱱ ᱫᱚ ᱵᱟᱭ ᱜᱟᱱᱚᱜᱼᱟ᱾ ᱚᱱᱟ ᱦᱚᱲ ᱜᱮ ᱚᱠᱚᱭ ᱠᱚ ᱚᱠᱟ ᱪᱟᱵᱟᱭᱮᱱᱟ? ᱵᱟᱭ ᱮᱭᱟᱨ ᱵᱟᱭ ᱦᱟᱛᱟᱣ ᱞᱮᱫᱼᱟ᱾ ᱵᱩᱡᱷᱟᱹᱣ ᱠᱮᱜᱼᱟᱢ? ᱤᱧ ᱫᱷᱤᱨᱤ ᱮᱢᱮ ᱢᱤᱛᱟᱹᱧ ᱠᱟᱱᱟ, ᱢᱟᱲᱟᱝ ᱛᱮᱞᱤᱧ ᱛᱟᱲᱟᱢ ᱟᱠᱟᱱᱟ, ᱱᱚᱵᱤᱱ ᱥᱟᱨ ᱥᱟᱞᱟᱜ ᱢᱮᱛᱟᱞᱤᱧ ᱠᱟᱱᱟ, ᱢᱟᱲᱟᱝ ᱠᱚᱜ ᱵᱤᱱ᱾ ᱢᱟᱲᱟᱝ ᱛᱮᱞᱤᱧ ᱛᱟᱲᱟᱢ ᱟᱠᱟᱱ, ᱢᱮᱱᱟ ᱯᱟᱛᱷᱟᱨ ᱫᱮ ᱦᱩᱨᱤ ᱠᱮᱜᱼᱟ, ᱯᱟᱛᱷᱟᱨ ᱫᱮ, ᱯᱟᱛᱷᱟᱨ ᱫᱮ, ᱵᱩᱡᱷᱟᱹᱣ ᱠᱮᱜᱼᱟᱹᱧ ᱵᱨᱮᱠ ᱵᱟᱭ ᱥᱟᱵᱮᱜᱼᱟ, ᱦᱮᱸ ᱞᱟᱜᱮ᱾ ᱱᱤᱝᱠᱟᱹᱱᱟᱜ ᱢᱤᱫᱴᱮᱱ ᱱᱚᱝᱠᱟᱧ ᱪᱟᱯᱟᱫ ᱞᱮᱜᱼᱟ, ᱚᱱᱟ ᱵᱟᱭ ᱤᱭᱟᱹ ᱞᱮᱱᱟ, ᱯᱩᱨᱟᱹ ᱜᱮ ᱯᱟᱨᱚᱢ, ᱤᱧ ᱦᱚᱸᱧ ᱞᱮᱸᱡᱮᱫ ᱮᱱᱟ ᱥᱮ, ᱱᱚᱝᱠᱟᱧ ᱤᱭᱟᱹ ᱞᱮᱫᱟ, ᱥᱟᱱ ᱱᱟ, ᱵᱩᱡᱷᱟᱹᱣ? ᱚᱠᱟ ᱴᱷᱮᱱ ᱫᱷᱤᱨᱤᱢ ᱧᱟᱢᱟ, ᱫᱷᱤᱨᱤ ᱜᱮ ᱧᱟᱢ ᱫᱚ᱾ ᱵᱨᱮᱠ ᱯᱷᱮᱞᱚᱜ ᱠᱷᱟᱱ ᱟᱫᱚ ᱪᱤᱠᱟᱹᱭᱟᱢ? ᱢᱟᱱᱮ, ᱤᱧ ᱢᱮᱱᱮᱫ ᱟᱹᱧ, ᱥᱞᱳ ᱧᱚᱜ ᱜᱮᱭᱟ ᱱᱟᱥᱮᱱᱟᱜ, ᱵᱟᱝᱠᱷᱟᱱ ᱫᱚ ᱚᱱᱟ ᱞᱮᱯᱷᱴ ᱥᱟᱭᱤᱰ ᱨᱮᱱᱟᱜ ᱢᱟᱲᱟᱝ ᱥᱮᱫ ᱨᱮ ᱤᱭᱟᱹᱭ ᱢᱮᱥᱮ, ᱡᱩᱜᱟᱱ ᱦᱚᱪᱚᱭ ᱢᱮ ᱚᱱᱟ ᱫᱟᱨᱮ ᱨᱮ᱾ ᱩᱱ ᱡᱚᱦᱚᱜ ᱵᱟᱭ ᱡᱩᱜᱟᱱ ᱞᱮᱜᱼᱟ᱾ ᱦᱮᱸ, ᱧᱮᱞ ᱠᱮᱜ ᱟᱢ ᱵᱟᱭ ᱠᱟᱡᱮᱜᱼᱟ, ᱟᱢ ᱥᱟᱢᱱᱟ ᱛᱮ ᱱᱟᱥᱮᱱᱟᱜ ᱡᱟᱦᱟᱸ ᱨᱮᱜᱮ ᱡᱩᱜᱟᱱ ᱦᱚᱪᱚᱭ ᱢᱮ᱾ ᱢᱟᱥᱮ ᱠᱚᱢ ᱢᱟᱨᱟᱝ ᱦᱟᱹᱱᱤ ᱦᱩᱭ ᱠᱚᱜ, ᱳᱦ ᱯᱨᱚᱵᱷᱩ᱾ ᱵᱩᱜᱤ ᱵᱟᱸᱫᱟ ᱯᱟᱠᱟ ᱥᱮᱱ ᱦᱩᱭᱮᱱᱟ, ᱮᱠᱫᱚᱢ ᱵᱟᱸᱫᱟ ᱥᱮᱱ ᱦᱩᱭᱮᱱ ᱛᱟᱢᱟ, ᱟᱫᱚ ᱥᱮᱵᱮᱱ ᱠᱚ ᱪᱟᱵᱟᱭᱮᱱᱟ᱾ ᱢᱟᱱᱮ ᱡᱟ ᱥᱚᱢᱚᱭ ᱦᱤᱡᱩᱜ ᱠᱟᱱᱟ, ᱚᱛ ᱨᱟᱱᱤ ᱧᱟᱢ ᱮᱱᱟ ᱥᱮ ᱛᱟᱠᱚ ᱦᱮᱡ ᱮᱱᱟ᱾ ᱦᱮᱡ ᱮᱱᱟ, ᱱᱚᱰᱮ ᱢᱟ ᱯᱩᱨᱟᱹ ᱜᱚᱰᱟᱣᱱ ᱜᱮᱭᱟ᱾ ᱨᱟᱲ ᱨᱟᱲ ᱦᱮᱡ ᱮᱱᱟ᱾ ᱵᱷᱟᱞᱮ ᱡᱩᱫᱤ ᱳᱭ ᱨᱟᱥᱛᱟ ᱛᱮ ᱪᱚᱞᱚ᱾ যা হবার হয়ে গেছে, ভালো, মানুষ ক্ষতি নাই হয়, এটাই বেশ। ওইটাই একদম বেশ। ওইটাই একদম। না, না, ঠিক। আমাদেরও বলবার উদ্দেশ্য। আর কাঁদো না, কাঁদে একদম নাই, কোনো কাঁদলে নাই হবে। আর অসুবিধা হবে না। মানুষ ক্ষতি নাই হয়, এটাই বেশ। ᱱᱤᱛᱚᱜ ᱫᱷᱟᱹᱵᱤᱡ ᱠᱩᱞᱤ ᱠᱚᱜᱮᱭᱟ, ᱯᱟᱞᱮ ᱚᱠᱚᱭ ᱠᱚᱯᱮ ᱦᱤᱲᱤᱧᱮᱫ ᱠᱚᱣᱟ᱾ ᱦᱳᱭ, এটা দেখো। ᱮᱠᱫᱚᱢ ᱯᱷᱨᱤ ᱮᱱᱟ᱾ ᱵᱨᱮᱠ ᱵᱟᱭ ᱥᱟᱵ ᱞᱮᱫ, ᱤᱧᱮ ᱦᱩᱨᱤ ᱟᱹᱫᱤᱧᱟ, ᱫᱷᱤᱨᱤ ᱞᱟᱜᱟᱣ ᱦᱩᱭ ᱟᱹᱞᱤᱧ ᱵᱟᱨ ᱦᱚᱲ ᱞᱤᱧ ᱢᱟᱲᱟᱝ ᱠᱟᱱᱟ᱾ ᱢᱟᱲᱟᱝ ᱠᱟᱱᱟᱞᱤᱧ ᱵᱟᱨ ᱦᱚᱲ᱾ ᱫᱷᱤᱨᱤ ᱞᱟᱜᱟᱣ ᱠᱟᱛᱮ ᱚᱸᱰᱮ ᱜᱟᱱᱚᱜ ᱱᱤᱱ ᱢᱟᱨᱟᱝ ᱫᱷᱤᱨᱤ ᱫᱚ? ᱤᱧ ᱟᱨᱦᱚᱸᱧ ᱞᱮᱸᱡᱮᱫ ᱮᱱᱟ, ᱛᱤᱠᱤᱡ ᱞᱮᱱᱟᱹᱧ ᱵᱚᱥ ᱥᱟᱢᱱᱟ᱾ ᱟᱫᱚ ᱱᱚᱣᱟ ᱵᱟᱢ ᱧᱮᱞ ᱠᱮᱫᱟ? ᱮᱭ ᱜᱤᱫᱽᱨᱟᱹ, ᱡᱚᱛᱚ ᱢᱮᱱᱟᱜ ᱠᱚᱣᱟ? ᱡᱚᱛᱚ ᱢᱮᱱᱟᱜ ᱠᱚᱣᱟ? ᱢᱮᱱᱟᱜ ᱠᱚᱜᱮᱭᱟ᱾ ᱵᱷᱤᱛᱤᱨ ᱠᱚᱨᱮ ᱫᱚ ᱵᱟᱹᱱᱩᱜ ᱠᱚᱣᱟ᱾ ᱩᱭᱦᱟᱹᱨᱚᱜ ᱯᱮ ᱡᱮ ᱡᱟᱨ ᱜᱮ᱾ ᱞᱚᱠᱠᱷᱚᱱ ᱢᱮᱱᱟᱭᱟ? ᱞᱚᱠᱠᱷᱚᱱ ᱢᱮᱱᱟᱭᱟ ᱥᱮ ᱵᱟᱝᱟ? ᱢᱟᱲᱟᱝ ᱠᱚᱨᱮ ᱡᱟᱦᱟᱸᱭ ᱠᱚ ᱫᱩᱲᱩᱵ ᱞᱮᱱᱟ᱾ ᱛᱚ ᱥᱟᱱᱟᱢ ᱠᱚ ᱧᱮᱞ ᱠᱮᱜᱼᱟ ᱯᱮ ᱮᱠᱥᱤᱰᱮᱱᱴ ᱵᱷᱤᱰᱤᱭᱳ ᱚᱠᱟ ᱞᱮᱠᱟ, ᱧᱮᱞ ᱠᱟᱛᱮ ᱚᱠᱟ ᱞᱮᱠᱟ ᱚᱱᱩᱵᱷᱚᱵ ᱠᱮᱜᱼᱟ, ᱛᱚ ᱠᱚᱢᱮᱱᱴ ᱠᱟᱛᱮ ᱰᱤᱴᱮᱞᱥ ᱞᱟᱹᱭ ᱛᱟᱵᱚᱱ ᱯᱮ᱾ ᱛᱚ ᱱᱚᱣᱟ ᱨᱮ ᱠᱷᱟᱱ ᱟᱞᱮ ᱢᱟ ᱡᱟᱦᱟᱸ ᱞᱮ ᱡᱟᱦᱟᱸ ᱪᱤᱠᱟᱹᱭᱮᱱᱟ, ᱛᱚ ᱟᱯᱮ ᱠᱷᱟᱱ ᱪᱮᱫ ᱯᱮ ᱪᱤᱠᱟᱹ ᱠᱮᱭᱟ, ᱪᱮᱫ ᱯᱮ ᱪᱤᱠᱟᱹ ᱫᱟᱲᱮᱭᱟᱜ ᱠᱚᱣᱟ ᱚᱱᱟ ᱮᱠᱥᱤᱰᱮᱱᱴ ᱴᱟᱭᱤᱢ ᱨᱮ, ᱪᱮᱫ ᱞᱮᱠᱟᱱ ᱵᱩᱫᱷᱤ ᱠᱚ ᱚᱰᱚᱠ ᱠᱚᱜ ᱛᱟᱯᱮᱭᱟ, ᱚᱱᱟ ᱠᱚ ᱰᱤᱴᱮᱞᱥ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱠᱚᱯᱮ ᱧᱮᱞᱮᱫ ᱛᱟᱵᱚᱱᱟ, ᱰᱷᱮᱨ ᱰᱷᱮᱨ ᱛᱮ ᱰᱷᱮᱨ ᱧᱚᱜ ᱦᱚᱲ ᱴᱷᱮᱱ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱫᱚ ᱜᱩᱡᱩᱜ ᱵᱟᱧᱪᱟᱣ ᱨᱮᱱᱟᱜ ᱠᱟᱛᱷᱟ ᱠᱟᱱᱟ᱾ ᱥᱮᱭᱟᱨ ᱛᱟᱯᱮ ᱟᱨ ᱟᱹᱰᱤᱜᱟᱱ ᱦᱚᱲ ᱚᱠᱚᱭ ᱠᱚ ᱵᱟᱠᱚ ᱧᱮᱞ ᱟᱠᱟᱫ ᱩᱱᱠᱩ ᱠᱚ ᱞᱟᱹᱭ ᱟᱠᱚ ᱯᱮ, ᱵᱟᱠᱷᱟᱱ ᱱᱚᱝᱠᱟ ᱵᱷᱤᱰᱤᱭᱳ ᱜᱮ ᱥᱮᱭᱟᱨ ᱠᱟᱛᱮ ᱵᱟᱲᱟᱭ ᱦᱚᱪᱚ ᱠᱚᱯᱮ ᱡᱮ ᱱᱚᱜᱼᱚ ᱱᱚᱝᱠᱟ ᱢᱤᱫᱴᱟᱝ ᱜᱷᱚᱴᱚᱱᱟ ᱦᱩᱭ ᱠᱟᱱᱟ ᱢᱮᱱᱛᱮ᱾ ᱛᱚᱵᱮ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱡᱟᱦᱟᱸ ᱢᱟᱧ ᱢᱟᱨᱟᱝ ᱫᱷᱟᱨᱟ ᱠᱮᱫ ᱜᱮᱭᱟ, ᱟᱫᱚ ᱡᱟᱹᱥᱛᱤ ᱫᱚ ᱟᱫᱚ ᱱᱚᱰᱮ ᱠᱷᱚᱱ ᱫᱚ ᱵᱟᱹᱧ ᱢᱟᱨᱟᱝ ᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾